ᱡᱮ ᱢᱩᱞ ᱮᱰᱩᱠᱮᱥᱚᱱ ᱦᱚᱸ ᱛᱤᱱᱟᱹᱜ ᱯᱨᱚᱭᱳᱡᱚᱱᱤᱭᱚᱛᱟ ᱢᱮᱱᱟᱜᱼᱟ, ᱱᱚᱣᱟ ᱟᱭᱢᱟ ᱦᱚᱲ ᱜᱮ ᱱᱤᱛᱚᱜ ᱵᱟᱵᱚᱱ ᱵᱩᱡᱷᱟᱹᱣ ᱠᱟᱫᱟ᱾ ᱵᱩᱡᱷᱟᱹᱣ ᱠᱟᱜ ᱨᱮᱦᱚᱸ ᱡᱚᱛ ᱥᱟᱢᱟᱱᱱᱚ᱾ ᱟᱞᱮ ᱥᱮᱫ ᱫᱚ ᱢᱤᱫᱴᱮᱱ ᱫᱷᱟᱨᱚᱱᱟ ᱛᱟᱦᱮᱸ ᱠᱟᱱᱟ ᱡᱮ ᱟᱵᱚ ᱫᱚᱠᱠᱷᱤᱱ ᱵᱚᱝᱜᱚ ᱫᱚ ᱦᱟᱸᱜ ᱯᱟᱥᱮᱡ 98% ᱡᱮ ᱢᱤᱫᱴᱮᱱ ᱢᱤᱫ ᱥᱨᱮᱱᱤ ᱦᱚᱲ ᱜᱮ ᱯᱟᱥᱮᱡ ᱟᱹᱰᱤ ᱠᱟᱡᱟᱠ ᱵᱚ ᱞᱟᱦᱟᱣ ᱟᱠᱟᱱ ᱛᱟᱵᱚᱱᱟ, ᱡᱟᱦᱟᱸᱭ ᱫᱚ IIT, doctor ᱥᱮ ᱯᱨᱚᱯᱷᱮᱥᱟᱨ ᱥᱮ ᱵᱷᱟᱜᱮ ᱵᱷᱟᱜᱮ ᱞᱮᱵᱮᱞ ᱨᱮ, ᱢᱟᱱᱮ ᱠᱤᱪᱷᱩ ᱯᱟᱨᱥᱮᱱᱴᱮᱡᱽ ᱜᱮ, ᱠᱤᱱᱛᱩ ᱚᱱᱟ ᱠᱷᱚᱱ ᱡᱟᱹᱥᱛᱤ ᱟᱱᱟᱜ ᱜᱮ ᱯᱟᱥᱮᱡ ᱛᱟᱭᱱᱚᱢ ᱨᱮ ᱢᱮᱱᱟᱜ ᱵᱚᱱᱟ᱾ ᱱᱚᱰᱮ ᱟᱯᱮ ᱫᱚᱠᱠᱷᱤᱱ ᱵᱚᱝᱜᱚ ᱨᱮ ᱦᱮᱡ ᱠᱟᱛᱮ ᱫᱚ ᱡᱟᱹᱥᱛᱤ ᱫᱤᱱ ᱫᱚ ᱵᱟᱝ ᱦᱩᱭ ᱠᱟᱱᱟ, ᱢᱚᱴᱟᱢᱩᱴᱤ 3-4 ᱢᱟᱥ ᱦᱩᱭᱩᱜ ᱠᱟᱱᱟ᱾ ᱱᱚᱣᱟ ᱡᱤᱱᱤᱥ ᱤᱧ ᱵᱩᱡᱷᱟᱹᱣ ᱠᱮᱫᱟ ᱡᱮ ᱥᱟᱨᱵᱤᱠ ᱩᱱᱱᱚᱛᱤ ᱫᱚ ᱵᱟᱝ ᱦᱩᱭ ᱠᱟᱱᱟ᱾ ᱥᱟᱨᱵᱤᱠ ᱩᱱᱱᱚᱛᱤ ᱫᱚ ᱩᱱ ᱥᱚᱢᱚᱭ ᱜᱮᱠᱚ ᱢᱮᱛᱟᱜᱼᱟ ᱡᱟᱦᱟᱸ ᱥᱚᱢᱟᱡᱽ ᱨᱮᱭᱟᱜ ᱢᱤᱱᱤᱢᱟᱢ 90 ᱯᱞᱟᱥ ᱡᱚᱠᱷᱚᱱ ᱟᱢᱟᱜ ᱥᱟᱠᱷᱚᱨᱚᱛᱟ ᱦᱟᱨ, ᱥᱩᱫᱷᱩ ᱥᱟᱠᱷᱚᱨᱚᱛᱟ ᱫᱚ ᱵᱟᱝ, ᱜᱚᱜᱚ ᱵᱟᱵᱟ ᱯᱞᱟᱥ ᱵᱟᱱᱟᱨ ᱨᱮᱜᱮ, ᱟᱨ ᱡᱚᱛᱚ ᱯᱨᱚᱯᱷᱮᱥᱚᱱ ᱨᱮᱜᱮ ᱡᱚᱛᱚ ᱥᱚᱢᱟᱱ ᱟᱱᱤᱡ ᱵᱚᱱ ᱛᱟᱦᱮᱱᱟ, ᱥᱤᱠᱠᱷᱟ ᱨᱮ, ᱤᱧᱡᱤᱱᱤᱭᱟᱨᱤᱝ ᱨᱮ, ᱰᱚᱠᱴᱚᱨ ᱨᱮ, ᱥᱮ ᱥᱯᱳᱨᱴᱥ ᱠᱳᱴᱟ ᱨᱮ, ᱥᱮ ᱯᱚᱞᱤᱴᱤᱠᱥ ᱨᱮ, ᱡᱚᱠᱷᱚᱱ ᱥᱚᱢᱟᱱᱛᱚᱨᱟᱞ ᱢᱤᱫᱴᱮᱱ ᱯᱟᱨᱥᱮᱱᱴᱮᱡᱽ ᱛᱟᱦᱮᱱᱟ, ᱛᱚᱠᱷᱚᱱ ᱜᱮᱵᱚᱱ ᱢᱮᱛᱟᱜᱼᱟ ᱚᱱᱟ ᱫᱚ ᱥᱟᱨᱵᱤᱠ ᱥᱤᱠᱠᱷᱟᱨ ᱦᱟᱨ ᱫᱚ᱾ ᱵᱟᱠᱷᱟᱡ ᱫᱚ ᱦᱚᱭ ᱡᱟ ᱚᱸᱰᱮ ᱠᱤᱪᱷᱩ ᱠᱷᱚᱱ ᱞᱟᱦᱟ ᱨᱮᱵᱚᱱ ᱪᱤᱠᱟᱹ, ᱵᱤᱡᱽᱱᱮᱥ ᱨᱮᱫᱚ ᱮᱠᱫᱚᱢ ᱜᱮ ᱵᱟᱹᱱᱩᱜ ᱵᱚᱱᱟ᱾ ᱡᱮᱢᱚᱱ ᱤᱧ ᱜᱤᱧ ᱞᱟᱹᱭᱟ, ᱜᱳᱣᱟᱞᱛᱷᱚᱲ ᱨᱮ ᱡᱚᱠᱷᱚᱱ ᱤᱧ ᱦᱮᱡ ᱞᱮᱱᱟ, ᱤᱧ ᱢᱟᱠᱚ ᱞᱟᱹᱭ ᱫᱤᱧ ᱛᱟᱦᱮᱱᱚᱜ, ᱱᱚᱣᱟ ᱢᱟ ᱦᱚᱲ ᱮᱞᱟᱠᱟ ᱠᱟᱱ, ᱛᱟᱦᱞᱮ ᱤᱧ ᱜᱩᱱᱟᱹᱱᱟ ᱠᱳᱱᱳ ᱪᱤᱱᱛᱟᱹ ᱜᱮ ᱵᱟᱹᱱᱩᱜ ᱛᱤᱧᱟᱹ᱾ ᱢᱤᱫ ᱥᱚᱯᱛᱟᱦ ᱜᱟᱱ ᱞᱟᱜᱟᱣ ᱫᱤᱧᱟᱹ ᱵᱷᱟᱲᱟ ᱚᱲᱟᱜ ᱥᱮᱸᱫᱽᱨᱟᱭ ᱛᱮ᱾ ᱫᱤᱠᱩ ᱚᱲᱟᱜ ᱫᱚ ᱧᱟᱢᱚᱜ ᱠᱟᱱᱟ, ᱦᱚᱲ ᱚᱲᱟᱜ ᱵᱟᱝ ᱧᱟᱢᱚᱜ ᱠᱟᱱᱟ᱾ ᱡᱟᱭᱦᱳᱠ, ᱛᱚ ᱚᱸᱰᱮ ᱡᱮᱴᱟ ᱯᱚᱯᱩᱞᱮᱥᱚᱱ ᱤᱧ ᱧᱮᱞ ᱠᱤᱫᱟᱹᱧ, ᱟᱵᱚ ᱥᱟᱱᱛᱟᱲ ᱜᱮ ᱯᱚᱯᱩᱞᱮᱥᱚᱱ᱾ ᱛᱟᱦᱞᱮ ᱢᱩᱞ ᱢᱩᱫᱽᱫᱟ ᱫᱚ ᱦᱩᱭᱩᱜ ᱠᱟᱱᱟ ᱡᱮ ᱚᱠᱟ ᱨᱮᱪᱚᱝ ᱥᱤᱠᱠᱷᱟ ᱨᱮᱭᱟᱜ ᱚᱵᱷᱟᱵ ᱢᱮᱱᱟᱜᱼᱟ᱾ ᱥᱤᱠᱠᱷᱟ ᱫᱚ ᱥᱩᱫᱷᱩ ᱰᱤᱜᱽᱨᱤ ᱨᱮᱭᱟᱜ ᱫᱚ ᱵᱟᱝ ᱠᱟᱱᱟ, ᱥᱤᱠᱠᱷᱟ ᱫᱚ ᱵᱤᱵᱷᱤᱱᱱᱚ ᱨᱚᱠᱚᱢ ᱥᱤᱠᱠᱷᱟ ᱠᱟᱱᱟ᱾ ᱦᱚᱸᱜᱼᱚᱭ ᱡᱮ ᱛᱤᱦᱤᱧ ᱡᱮᱵᱚᱱ ᱡᱟᱣᱨᱟᱣ ᱠᱟᱱ ᱵᱟᱲᱮ ᱵᱩᱴᱟᱹ ᱞᱟᱛᱟᱨ ᱨᱮ, ᱱᱚᱣᱟ ᱦᱚᱸ ᱟᱹᱰᱤ ᱢᱟᱨᱟᱝ ᱥᱤᱠᱠᱷᱟ ᱠᱟᱱᱟ᱾ ᱦᱚᱸᱜᱼᱚᱭ ᱡᱮ ᱩᱱ ᱢᱟᱨᱟᱝ ᱜᱚᱢᱠᱮ ᱛᱟᱠᱚ ᱩᱱᱟᱹᱜ ᱢᱟᱹᱱ ᱟᱱᱟᱜ ᱫᱟᱢᱟᱱᱟᱜ ᱠᱟᱛᱷᱟ ᱠᱚ ᱨᱚᱲ ᱤᱫᱤ ᱠᱟᱜ ᱠᱟᱱ, ᱤᱧ ᱜᱮᱯᱮ ᱧᱮᱞᱤᱧ ᱜᱮ ᱦᱟᱸᱜ, ᱡᱟᱦᱟᱸ ᱨᱮᱜᱮ ᱛᱤᱦᱤᱧ ᱦᱚᱸ ᱞᱟᱜᱟ ᱜᱮ ᱨᱚᱲ ᱟᱸᱡᱚᱢᱮᱫ ᱠᱟᱱ ᱛᱤᱧᱟᱹ ᱯᱮ ᱯᱟᱥᱮᱡ᱾ 2 ᱫᱤᱱ ᱞᱟᱦᱟ ᱨᱤᱧ ᱩᱰᱩᱠ ᱠᱟᱱᱟ, ᱢᱤᱫ ᱰᱨᱮᱥ ᱛᱮᱜᱮ ᱢᱤᱱᱟᱹᱧᱟ, ᱵᱮᱜᱽ ᱤᱧ ᱜᱚᱜ ᱠᱤᱫᱟᱹᱧ, ᱡᱟᱦᱟᱸ ᱨᱮᱜᱮ ᱡᱟᱦᱟᱱᱟᱜ ᱦᱩᱭᱩᱜ, ᱦᱚᱦᱚᱣᱟᱹᱧ ᱟᱨ ᱵᱟᱠᱚ ᱦᱚᱦᱚᱣᱟᱹᱧ, ᱥᱮᱴᱮᱨ ᱮᱱᱟᱹᱧ᱾ ᱚᱸᱰᱮ ᱞᱟᱹᱭ ᱨᱮᱭᱟᱜ ᱫᱟᱣ ᱤᱧ ᱧᱟᱢᱟ ᱵᱟᱹᱧ ᱧᱟᱢ, ᱚᱛ ᱨᱮᱧ ᱫᱩᱲᱩᱵᱼᱟ, ᱠᱤᱪᱷᱩ ᱛᱷᱚᱨᱤᱧ ᱪᱮᱫᱟ, ᱠᱤᱪᱷᱩ ᱛᱷᱚᱨᱤᱧ ᱟᱸᱡᱚᱢᱟ᱾ ᱱᱤᱛ ᱦᱚᱸᱯᱮ ᱧᱮᱞ ᱠᱟᱫᱤᱧᱟ, ᱜᱚᱴᱟ ᱠᱤᱪᱨᱤᱡ ᱠᱚᱦᱚᱸ ᱯᱮ ᱧᱮᱞᱮᱫ ᱠᱟᱱ ᱛᱤᱧᱟ, ᱢᱟᱹᱭᱞᱟᱹ ᱛᱟᱨᱟᱞ ᱵᱟᱥᱟᱞ᱾ ᱜᱩᱱᱟᱹᱱ ᱞᱮᱱᱟᱹᱧ ᱯᱟᱥᱮᱡ ᱠᱤᱪᱨᱤᱡ ᱠᱤᱨᱤᱧ ᱠᱟᱛᱮᱧ ᱦᱤᱡᱩᱜᱼᱟ, ᱛᱚ ᱥᱚᱢᱚᱭ ᱵᱟᱹᱧ ᱧᱟᱢ ᱞᱮᱫᱟ᱾ ᱱᱤᱛ ᱦᱚᱸ ᱱᱚᱰᱮ ᱠᱷᱚᱱ ᱤᱧ ᱢᱩᱪᱟᱹᱫᱚᱜᱼᱟ, ᱦᱟᱣᱲᱟᱧ ᱪᱟᱞᱟᱜᱼᱟ, ᱦᱟᱣᱲᱟ ᱠᱷᱚᱱ ᱟᱵᱟᱨ ᱠᱳᱞᱠᱟᱛᱟᱧ ᱪᱟᱞᱟᱜᱼᱟ, ᱱᱚᱨᱛᱷ ᱵᱮᱝᱜᱚᱞ ᱛᱮ, ᱚᱱᱛᱮ ᱨᱮ 2-3 ᱫᱤᱱᱤᱧ ᱛᱟᱦᱮᱱᱟ᱾ ᱛᱚ ᱡᱟᱦᱟᱸ ᱡᱟᱭᱜᱟ ᱨᱮᱢ ᱪᱟᱞᱟᱜ ᱨᱮᱭᱟᱜ ᱚᱨᱛᱷᱚ ᱫᱚ ᱦᱩᱭᱩᱜ ᱠᱟᱱᱟ ᱪᱮᱫ ᱪᱚᱝ ᱪᱮᱫ ᱪᱚᱝ ᱟᱢ ᱪᱮᱫ ᱜᱮᱭᱟᱢ᱾ ᱦᱚᱸᱜᱼᱚᱭ ᱡᱮ ᱛᱮᱦᱮᱧ ᱵᱚᱱ ᱞᱟᱹᱲᱦᱟᱹᱭᱚᱜ ᱠᱟᱱ, ᱞᱟᱹᱲᱦᱟᱹᱭ ᱨᱮᱭᱟᱜ ᱠᱟᱛᱷᱟ ᱠᱚ ᱞᱟᱹᱭᱟ, ᱩᱱᱠᱩ ᱫᱚ ᱞᱟᱹᱴᱩ ᱞᱟᱹᱴᱩ ᱦᱚᱲ ᱠᱚ ᱡᱤᱛᱟᱹᱣ ᱦᱟᱨᱟᱣ ᱛᱟᱦᱮᱱ ᱛᱟᱠᱚᱣᱟ᱾ ᱟᱨ ᱟᱵᱚ ᱚᱠᱚᱭ ᱞᱟᱛᱟᱨ ᱛᱷᱚᱠ ᱨᱮᱱ ᱦᱚᱲ ᱠᱟᱱᱟ ᱵᱚᱱ, ᱥᱮ ᱮᱠᱫᱚᱢ ᱚᱛ ᱥᱟᱛᱮ ᱚᱠᱚᱭ ᱟᱵᱚᱣᱟᱜ ᱥᱟᱹᱜᱟᱹᱭ ᱢᱮᱱᱟᱜᱼᱟ, ᱟᱵᱚ ᱫᱚ ᱦᱚᱭᱛᱳ ᱵᱚᱱ ᱡᱤᱛᱟᱹᱜ ᱟᱵᱚᱱ ᱚᱛᱷᱚᱵᱟ ᱵᱚᱱ ᱪᱮᱫ ᱟᱵᱚᱱ, ᱟᱵᱚᱣᱟᱜ ᱫᱚ ᱦᱟᱨ ᱫᱚ ᱵᱟᱹᱱᱩᱜᱼᱟ᱾ ᱛᱚ ᱡᱟᱭᱦᱳᱠ, ᱛᱮᱦᱮᱧ ᱡᱟᱦᱟᱸ ᱞᱟᱹᱲᱦᱟᱹᱭ ᱨᱮᱵᱚᱱ ᱮᱦᱚᱵ ᱟᱠᱟᱫ ᱰᱤᱥᱴᱮᱱᱥ ᱮᱰᱩᱠᱮᱥᱚᱱ ᱤᱫᱤ ᱠᱟᱛᱮ, ᱛᱚ ᱱᱚᱣᱟ ᱨᱮᱦᱚᱸ ᱢᱤᱫ ᱫᱤᱱ ᱵᱚᱱ ᱡᱤᱛᱟᱹᱜ ᱜᱮᱭᱟ ᱵᱚᱱ᱾ ᱦᱳᱭ ᱵᱚᱱ, ᱥᱚᱢᱚᱭ ᱞᱟᱜᱟᱜᱼᱟ, ᱪᱮᱫ ᱤᱫᱤᱭ ᱫᱟᱵᱚᱱ, ᱦᱟᱨ ᱵᱚᱞᱮ ᱫᱚ ᱠᱳᱱᱳ ᱡᱤᱱᱤᱥ ᱵᱟᱹᱱᱩᱜ ᱛᱟᱵᱚᱱᱟ᱾ ᱛᱚ ᱰᱤᱥᱴᱮᱱᱥ ᱮᱰᱩᱠᱮᱥᱚᱱ ᱨᱮᱭᱟᱜ ᱜᱩᱨᱩᱛᱛᱚ ᱫᱚ ᱱᱚᱣᱟ ᱠᱟᱨᱚᱱ ᱛᱮᱜᱮ ᱡᱟᱹᱥᱛᱤᱧ ᱵᱩᱡᱷᱟᱹᱣ ᱟᱠᱟᱫᱟ᱾ ᱤᱧ ᱫᱚ ᱵᱤᱥᱮᱥ ᱠᱟᱨ ᱨᱮᱫᱚ ᱤᱧᱟᱹᱜ ᱠᱟᱛᱷᱟ ᱜᱤᱧ ᱞᱟᱹᱭᱟ, 2008 ᱥᱟᱞ ᱨᱮ HS ᱯᱟᱥ ᱠᱟᱛᱮ ᱤᱧ ᱪᱟᱹᱠᱨᱤ ᱨᱮᱧ ᱵᱚᱞᱚ ᱞᱮᱱᱟ ᱰᱤᱯᱷᱮᱱᱥ ᱨᱮ᱾ ᱛᱚ ᱤᱪᱪᱷᱟᱹ ᱛᱟᱦᱮᱸ ᱠᱟᱱ ᱛᱤᱧᱟᱹ ᱡᱮ ᱟᱨᱦᱚᱸ ᱢᱟᱨᱟᱝ ᱠᱤᱪᱷᱩ ᱠᱚᱨᱟᱣ ᱨᱮᱭᱟᱜ, ᱢᱚᱡᱽ ᱛᱮ ᱠᱤᱪᱷᱩ ᱯᱟᱲᱦᱟᱣ ᱨᱮᱭᱟᱜ᱾ ᱠᱤᱱᱛᱩ ᱚᱸᱰᱮ ᱟᱹᱰᱤ ᱠᱟᱡᱟᱠ ᱩᱱ ᱥᱚᱢᱚᱭ ᱪᱮᱫ ᱪᱮᱠᱟ ᱞᱮᱱᱟ, ᱚᱱᱠᱟ ᱡᱟᱦᱟᱸᱭ ᱟᱹᱭᱩᱨᱤᱭᱟᱹ ᱵᱟᱠᱚ ᱛᱟᱦᱮᱸ ᱠᱟᱱᱟ ᱥᱮ ᱡᱟᱦᱟᱸᱭ ᱴᱷᱮᱱ ᱯᱚᱨᱟᱢᱚᱨᱥᱚ ᱦᱟᱛᱟᱣᱟ, ᱚᱱᱠᱟᱱ ᱠᱚ ᱜᱚᱢᱠᱮ ᱵᱟᱠᱚ ᱛᱟᱦᱮᱸ ᱠᱟᱱᱟ᱾ ᱛᱚ ᱠᱤᱪᱷᱩ ᱦᱚᱭᱛᱳ ᱚᱠᱚᱭ ᱠᱚᱫᱚ ᱯᱮ ᱧᱮᱞ ᱠᱟᱜ ᱜᱮᱭᱟ ᱯᱟᱥᱮᱡ, ᱯᱮᱯᱟᱨ ᱨᱮ ᱠᱤᱪᱷᱩ ᱫᱤᱱ ᱞᱟᱦᱟ ᱨᱮ ᱤᱧᱟᱹᱜ ᱞᱟᱭᱤᱯᱷ ᱦᱤᱥᱴᱳᱨᱤ ᱠᱚ ᱮᱢ ᱞᱮᱫᱟ ᱠᱚ, ᱥᱮ ᱢᱤᱫᱴᱮᱱ ᱴᱨᱟᱭᱤᱵᱽ ᱴᱤᱵᱷᱤ ᱨᱮ ᱢᱤᱫᱴᱮᱱ ᱤᱱᱴᱟᱨᱵᱷᱤᱭᱩᱧ ᱮᱢ ᱠᱟᱹᱫᱟᱹᱧ᱾ ᱛᱚ ᱡᱚᱠᱷᱚᱱ ᱱᱚᱣᱟ ᱰᱤᱥᱴᱮᱱᱥ ᱮᱰᱩᱠᱮᱥᱚᱱ 2009-10 ᱨᱮ ᱡᱚᱠᱷᱚᱱ ᱪᱟᱹᱠᱨᱤ ᱨᱮᱧ ᱡᱚᱭᱮᱱ ᱠᱮᱫᱟ, ᱛᱚ ᱱᱚᱣᱟ ᱤᱜᱱᱩ ᱨᱮ ᱵᱷᱚᱨᱛᱤ ᱤᱧ ᱪᱟᱞᱟᱣ ᱮᱱᱟ, ᱟᱞᱮ ᱚᱸᱰᱮ ᱜᱮ᱾ ᱛᱚ ᱧᱮᱞ ᱞᱮᱠᱷᱟᱱ ᱚᱱᱠᱟ ᱠᱟᱹᱴᱤᱡ ᱠᱟᱹᱴᱤᱡ ᱵᱤᱞᱰᱤᱝ ᱢᱮᱱᱟᱜᱼᱟ᱾ ᱛᱚ ᱤᱭᱩᱱᱤᱵᱷᱟᱨᱥᱤᱴᱤ ᱢᱟᱱᱮ ᱪᱮᱫ ᱵᱚᱱ ᱵᱟᱲᱟᱭ ᱠᱟᱫᱟ? ᱠᱚᱞᱮᱡᱽ ᱨᱮᱠᱚ ᱢᱮᱛᱟᱣ ᱫᱤᱧᱟ ᱡᱮ ᱟᱢ ᱫᱚ ᱨᱮᱜᱩᱞᱟᱨ ᱫᱚ ᱵᱟᱢ ᱯᱟᱲᱦᱟᱣ ᱫᱟᱲᱮᱭᱟᱜᱼᱟ, ᱡᱤᱭᱳᱜᱨᱟᱯᱷᱤ ᱚᱱᱟᱨᱥ ᱛᱟᱦᱮᱸ ᱠᱟᱱ ᱛᱤᱧᱟᱹ᱾ ᱛᱟᱦᱞᱮ ᱢᱟ ᱢᱩᱥᱠᱤᱞ, ᱤᱧ ᱢᱟ ᱤᱪᱪᱷᱟᱹ ᱢᱮᱱᱟᱜ ᱛᱤᱧ ᱡᱮ ᱯᱨᱚᱛᱷᱚᱢ ᱨᱮ ᱟᱵᱚ ᱡᱟᱦᱟᱸᱭ ᱯᱷᱮᱢᱮᱞᱤ ᱨᱮᱱ ᱠᱟᱱᱟ ᱵᱚᱱ, ᱚᱱᱮ ᱠᱚ ᱢᱮᱱᱟ ᱯᱨᱚᱛᱷᱚᱢ ᱫᱚ ᱥᱩᱭᱯᱟᱨ ᱪᱟᱹᱠᱨᱤᱧ ᱧᱟᱢ ᱨᱮᱦᱚᱸ, ᱡᱷᱟᱹᱲᱩ ᱫᱟᱨᱤᱧ ᱧᱟᱢ ᱨᱮᱦᱚᱸᱧ ᱵᱚᱞᱚᱜᱼᱟ, ᱥᱚᱨᱠᱟᱨᱟᱜ ᱢᱤᱫᱴᱮᱱ ᱧᱩᱛᱩᱢᱤᱧ ᱚᱞ ᱠᱟᱜ ᱞᱮᱜᱮ, ᱡᱟ ᱩᱰᱤᱡ ᱡᱟᱦᱟᱸ ᱵᱮᱛᱚᱱᱤᱧ ᱧᱟᱢ ᱠᱮᱫ ᱞᱮᱜᱮ, ᱛᱟᱨᱯᱚᱨᱮᱧ ᱯᱟᱲᱦᱟᱣᱟ᱾ ᱠᱚᱞᱮᱡᱽ ᱨᱮᱠᱚ ᱢᱮᱛᱟᱣ ᱫᱤᱧᱟ ᱟᱢ ᱢᱟ ᱨᱮᱜᱩᱞᱟᱨ ᱵᱟᱢ ᱯᱟᱲᱦᱟᱣ ᱫᱟᱲᱮᱭᱟᱜᱼᱟ᱾ ᱥᱟᱹᱨᱤᱜᱮ ᱪᱮᱠᱟᱛᱮᱢ ᱠᱮᱫᱟ ᱤᱧ ᱦᱚᱸ ᱡᱮ ᱟᱢᱤ ᱮᱨᱚᱠᱚᱢ ᱮᱨᱚᱠᱚᱢ ᱰᱤᱯᱷᱮᱱᱥ ᱨᱮᱧ ᱠᱟᱹᱢᱤ ᱠᱟᱱᱟ, ᱛᱚ ᱤᱜᱱᱩ ᱠᱷᱚᱱᱤᱧ ᱯᱟᱲᱦᱟᱣ ᱞᱮᱱᱠᱷᱟᱡ ᱢᱟᱱᱱᱚᱛᱟᱧ ᱧᱟᱢᱟ ᱥᱮ ᱵᱟᱝ? ᱛᱚ ᱚᱸᱰᱮ ᱠᱚ ᱨᱤᱯᱞᱟᱭ ᱠᱚ ᱮᱢ ᱠᱮᱫᱟ᱾ 15 ᱫᱤᱱ ᱯᱚᱨ ᱢᱤᱫᱴᱮᱱ ᱨᱤᱯᱞᱟᱭ ᱩᱰᱩᱠ ᱮᱱᱟ ᱡᱮ ᱯᱟᱲᱦᱟᱣ ᱫᱟᱲᱮᱜ ᱜᱮᱭᱟ᱾ ᱟᱵᱟᱨ ᱞᱮ ᱪᱟᱞᱟᱣ ᱮᱱᱟ ᱚᱱᱟ ᱤᱭᱟᱹ ᱨᱮ, ᱵᱤᱞᱰᱤᱝ ᱨᱮ, ᱟᱵᱟᱨ ᱞᱮ ᱧᱮᱞ ᱮᱫᱟ ᱵᱤᱞᱰᱤᱝ ᱢᱟ ᱰᱮ ᱰᱮ ᱨᱟᱹᱯᱩᱫ ᱨᱟᱹᱯᱩᱫ᱾ ᱛᱚ ᱪᱮᱫ ᱪᱮᱠᱟ ᱰᱤᱥᱴᱮᱱᱥ ᱮᱰᱩᱠᱮᱥᱚᱱ, ᱱᱚᱣᱟ ᱫᱚ ᱤᱧᱟᱹᱜ ᱵᱷᱩᱞ ᱫᱚ ᱵᱟᱝ ᱛᱟᱦᱮᱸ ᱠᱟᱱᱟ, ᱱᱚᱣᱟ ᱫᱚ ᱯᱨᱚᱛᱮᱠᱴᱤ ᱦᱚᱲᱟᱜ ᱜᱮ ᱫᱷᱟᱨᱚᱱᱟ ᱢᱮᱱᱟᱜᱼᱟ ᱡᱮ ᱱᱚᱣᱟ ᱫᱚ ᱰᱤᱥᱴᱮᱱᱥ ᱨᱮᱭᱟᱜ ᱫᱚ ᱢᱟᱱᱱᱚᱛᱟ ᱢᱮᱱᱟᱜᱼᱟ ᱥᱮ ᱵᱟᱹᱱᱩᱜᱼᱟ, ᱡᱮ ᱱᱚᱣᱟ ᱨᱮ ᱯᱟᱲᱦᱟᱣ ᱞᱮᱱᱠᱷᱟᱡ ᱫᱚ ᱦᱩᱭᱩᱜᱼᱟ ᱥᱮ ᱵᱟᱝ ᱦᱩᱭᱩᱜᱼᱟ᱾ ᱛᱚ ᱡᱚᱠᱷᱚᱱ ᱟᱨᱦᱚᱸ ᱢᱤᱫ ᱫᱩ ᱵᱚᱪᱷᱚᱨ ᱜᱮᱯ ᱮᱱ ᱛᱤᱧᱟᱹ, ᱡᱚᱠᱷᱚᱱ ᱠᱳᱱᱳ ᱚᱯᱥᱚᱱ ᱜᱮ ᱵᱟᱹᱱᱩᱜᱼᱟ, ᱟᱫᱚ ᱫᱤᱞᱞᱤ ᱞᱮ ᱪᱟᱞᱟᱣ ᱞᱮᱱᱟ᱾ ᱟᱫᱚ ᱫᱤᱞᱞᱤ ᱞᱮ ᱧᱮᱞ ᱮᱫᱟ ᱤᱜᱱᱩ ᱨᱮᱭᱟᱜ ᱢᱟ ᱟᱹᱰᱤ ᱢᱟᱨᱟᱝ ᱥᱮᱱᱴᱟᱨ ᱠᱟᱱ᱾ ᱟᱫᱚ ᱚᱱᱟ ᱫᱚ ᱵᱟᱝ ᱵᱩᱡᱷᱟᱹᱣ ᱠᱟᱛᱮ ᱡᱮ ᱱᱚᱣᱟ ᱫᱚ ᱥᱮᱱᱴᱟᱨ ᱠᱟᱱᱟ, ᱚᱱᱮ ᱡᱮᱴᱟ ᱨᱟᱹᱯᱩᱫ ᱨᱟᱹᱯᱩᱫ ᱵᱤᱞᱰᱤᱝ ᱢᱮᱱᱟᱜ᱾ ᱥᱮᱢ ᱴᱩ ᱥᱮᱢ ᱢᱟᱞᱫᱟ ᱨᱮᱭᱟᱜ ᱱᱮᱛᱟᱡᱤ ᱨᱮᱞᱮ ᱪᱟᱞᱟᱣ ᱮᱱᱟ, ᱚᱸᱰᱮ ᱦᱚᱸ ᱨᱟᱹᱯᱩᱫ ᱨᱟᱹᱯᱩᱫ᱾ ᱛᱚ ᱛᱚᱠᱷᱚᱱ ᱡᱟᱦᱟᱸ ᱞᱮᱠᱟᱛᱮ ᱵᱷᱚᱨᱛᱤ ᱦᱩᱭᱱᱟ, ᱚᱸᱰᱮ ᱠᱷᱚᱱ ᱜᱨᱮᱡᱩᱭᱮᱥᱚᱱ ᱠᱚᱢᱯᱞᱤᱴ ᱠᱮᱫᱟ, ᱤᱜᱱᱩ ᱠᱷᱚᱱ ᱢᱟᱥᱴᱟᱨ ᱰᱤᱜᱽᱨᱤ ᱠᱚᱢᱯᱞᱤᱴ ᱠᱮᱫᱟ, ᱰᱤᱥᱴᱮᱱᱥ ᱛᱮᱜᱮ ᱪᱟᱞᱟᱜ ᱠᱟᱱᱟ ᱡᱚᱛᱚ ᱠᱤᱪᱷᱩ᱾ ᱚᱸᱰᱮ ᱠᱷᱚᱱ PGDRD ᱢᱤᱫᱴᱮᱱ ᱠᱳᱨᱥ ᱠᱚ ᱢᱮᱛᱟᱜᱼᱟ, Post Graduate Diploma of Rural Development᱾ ᱡᱮᱦᱮᱛᱩ ᱟᱵᱚ ᱫᱚ ᱟᱛᱳ ᱫᱤᱥᱚᱢ ᱨᱮᱱ ᱦᱚᱲ ᱠᱟᱱᱟ ᱵᱚᱱ, ᱤᱧ ᱡᱚᱠᱷᱚᱱ ᱥᱤᱞᱤᱜᱩᱲᱤ ᱨᱮ ᱚᱠᱟ ᱵᱷᱚᱨᱛᱤ ᱤᱧ ᱪᱟᱞᱟᱣ ᱮᱱᱟᱹᱧ, ᱚᱱᱟ PGDR ᱱᱤᱭᱮᱛᱮ, ᱛᱚ ᱡᱚᱛᱚ ᱠᱷᱚᱱ ᱞᱟᱸᱫᱟ ᱠᱟᱛᱷᱟ, ᱡᱚᱠᱷᱚᱱ ᱵᱷᱚᱨᱛᱤ ᱤᱧ ᱵᱚᱞᱚᱭᱮᱱᱟ, ᱠᱩᱞᱤ ᱠᱤᱫᱤᱧᱟ ᱠᱚ, "ᱪᱮᱫ ᱛᱟᱢ ᱧᱩᱛᱩᱢ?" ᱡᱮ, "ᱵᱟᱯᱤ ᱥᱚᱨᱮᱱ᱾" ᱵᱚᱞᱪᱷᱮ, "ᱟᱹᱫᱤᱵᱟᱹᱥᱤ ᱠᱟᱱᱟᱢ?" ᱫᱟ, "ᱦᱮᱸ, ᱟᱹᱫᱤᱵᱟᱹᱥᱤ ᱠᱟᱱ ᱜᱤᱭᱟᱹᱧ᱾" ᱮᱠᱫᱚᱢ ᱵᱷᱤᱛᱨᱤ ᱚᱲᱟᱜ ᱠᱚ ᱵᱷᱚᱨᱟᱣ ᱠᱤᱫᱤᱧᱟ᱾ ᱚᱠᱚᱭᱴᱟᱜ ᱪᱤᱞᱤ ᱠᱚ ᱛᱟᱦᱮᱱᱟ, ᱥᱚᱢᱵᱷᱚᱵᱚᱛᱚ ᱰᱟᱭᱨᱮᱠᱴᱚᱨ ᱥᱮ ᱪᱤᱞᱤ ᱠᱚ ᱛᱟᱦᱮᱱᱟ, ᱪᱟ ᱠᱚ ᱢᱤᱥᱴᱤ ᱠᱚ ᱧᱩ ᱦᱚᱪᱚ ᱠᱤᱫᱤᱧᱟ᱾ ᱟᱫᱚᱧ ᱢᱮᱱᱫᱟ, ᱪᱮᱫ ᱩᱱ ᱢᱟᱨᱟᱝ ᱵᱟᱝᱤᱧ ᱯᱷᱟᱴᱟᱣ ᱠᱮᱫᱟ, ᱢᱤᱫᱴᱮᱱ ᱵᱷᱚᱨᱛᱤ ᱤᱧ ᱦᱮᱡ ᱟᱠᱟᱱ ᱛᱮ᱾ ᱟᱫᱚ ᱠᱚ ᱢᱤᱛᱟᱹᱧ ᱠᱟᱱᱟ, "1996 ᱥᱟᱞ ᱨᱮ ᱱᱚᱣᱟ PGDRD ᱱᱚᱰᱮ ᱞᱮ ᱮᱦᱚᱵ ᱟᱠᱟᱫᱟ, ᱱᱤᱛ ᱫᱷᱟᱹᱵᱤᱡ ᱠᱳᱱᱳ ᱥᱟᱱᱛᱟᱲ ᱵᱟᱠᱚ ᱵᱷᱚᱨᱛᱤ ᱟᱠᱟᱱᱟ ᱱᱚᱣᱟ ᱠᱳᱨᱥ ᱨᱮ᱾" ᱟᱫᱚ ᱩᱱ ᱦᱤᱞᱳᱜ ᱡᱚᱠᱷᱚᱱᱤᱧ ᱵᱷᱚᱨᱛᱤᱭᱮᱱᱟ, ᱟᱫᱚ ᱠᱚ ᱢᱮᱛᱟᱫᱤᱧᱟ, "ᱵᱟᱯᱫᱷᱚᱱ, ᱟᱢᱟᱜ ᱫᱟᱭᱤᱛᱛᱚ ᱫᱚ ᱵᱟᱝ ᱠᱟᱱᱟ, ᱟᱞᱮᱭᱟᱜ ᱫᱟᱭᱤᱛᱛᱚ ᱠᱟᱱᱟ ᱟᱢ ᱯᱟᱥ ᱦᱚᱪᱚ ᱨᱮᱭᱟᱜ, ᱮᱢᱚᱱᱠᱤ ᱯᱷᱟᱥᱴ ᱠᱞᱟᱥ ᱛᱮ ᱟᱢᱞᱮ ᱯᱟᱥ ᱦᱚᱪᱚ ᱢᱮᱭᱟ᱾ ᱟᱢᱟᱜ ᱛᱤᱱᱟᱹᱜ ᱜᱟᱱ ᱢᱚᱡᱽ ᱦᱩᱭᱩᱜᱼᱟ ᱟᱨ ᱵᱟᱝ ᱦᱩᱭᱩᱜᱼᱟ, ᱟᱞᱮ ᱱᱚᱣᱟ ᱤᱭᱩᱱᱤᱵᱷᱟᱨᱥᱤᱴᱤ ᱨᱮᱭᱟᱜ ᱢᱚᱡᱽ ᱦᱩᱭᱩᱜ ᱠᱟᱱᱟ ᱡᱮ 1996 ᱨᱮ ᱮᱛᱚᱦᱚᱵ ᱠᱟᱛᱮ ᱯᱨᱚᱛᱷᱚᱢ ᱢᱤᱫᱴᱮᱱ ᱥᱟᱱᱛᱟᱲ ᱮ ᱦᱮᱡ ᱟᱠᱟᱱᱟ ᱱᱚᱣᱟ ᱠᱳᱨᱥ ᱠᱚᱨᱟᱣ ᱞᱟᱹᱜᱤᱫ᱾ ᱛᱟᱨᱯᱚᱨ ᱪᱮᱫ ᱠᱚᱪᱚᱝ ᱟᱭᱢᱟ ᱠᱤᱪᱷᱩ ᱠᱚᱨᱟᱣ ᱦᱩᱭᱩᱜ ᱠᱟᱱᱟ, ᱪᱮᱫ ᱥᱮᱱᱚᱯᱥᱤᱥ ᱠᱚ ᱪᱮᱫ ᱠᱚᱪᱚᱝ ᱠᱚ ᱢᱮᱛᱟᱜ ᱠᱟᱱᱟ, ᱡᱚᱛᱚ ᱠᱤᱪᱷᱩ ᱩᱱᱠᱩ ᱠᱚ ᱠᱚᱨᱟᱣ ᱦᱚᱪᱚ ᱠᱤᱫᱤᱧᱟ, ᱮᱠᱫᱚᱢ ᱯᱷᱟᱥᱴ ᱠᱞᱟᱥ ᱛᱮᱠᱚ ᱯᱟᱥ ᱦᱚᱪᱚ ᱠᱟᱫᱤᱧᱟ᱾ ᱮᱢᱚᱱ ᱡᱚᱠᱷᱚᱱ ᱯᱚᱧᱪᱟᱭᱮᱛ ᱨᱮ ᱡᱚᱠᱷᱚᱱ ᱪᱟᱹᱠᱨᱤᱧ ᱮᱢ, ᱚᱱᱟᱨᱮ ᱚᱠᱚᱭ ᱠᱚ ᱮᱠᱡᱤᱠᱤᱭᱩᱴᱤᱵᱷ ᱥᱟᱢᱱᱮ ᱡᱟᱦᱟᱸ ᱯᱚᱧᱪᱟᱭᱮᱛ ᱨᱤᱠᱨᱩᱴᱢᱮᱱᱴ ᱩᱰᱩᱠ ᱠᱟᱱ, ᱡᱟᱦᱟᱸ ᱨᱮ ᱚᱱᱟ ᱮᱠᱡᱤᱠᱤᱭᱩᱴᱤᱵᱷ ᱮᱥᱤᱥᱴᱮᱱᱴ ᱠᱚ ᱦᱟᱛᱟᱣ ᱠᱚ, ᱚᱱᱟ ᱨᱮ ᱠᱤᱱᱛᱩ ᱚᱜᱨᱟᱫᱷᱤᱠᱟᱨ ᱢᱮᱱᱟᱜᱼᱟ, ᱱᱚᱣᱟ ᱠᱳᱨᱥ ᱡᱩᱫᱤ ᱡᱟᱦᱟᱸᱭᱮᱢ ᱠᱚᱨᱟᱣ ᱠᱟᱜ ᱠᱷᱟᱡ᱾